ᱥᱟᱱᱟᱢ ᱠᱚᱜᱮ ᱡᱚᱦᱟᱨ᱾ ᱛᱮᱦᱮᱧ ᱱᱚᱜᱼᱚᱭ ᱥᱳᱥᱟᱞ ᱢᱤᱰᱤᱭᱟ ᱨᱮᱵᱚᱱ ᱧᱮᱞᱮᱜᱼᱟ ᱡᱮ ᱞᱚᱠᱷᱱᱚ ᱨᱮᱱᱟᱜ ᱥᱤᱵᱤᱟᱭ ᱚᱯᱷᱤᱥ ᱥᱟᱢᱟᱝ ᱨᱮ ᱢᱤᱫᱴᱟᱝ ᱵᱷᱤᱰᱤᱭᱳ ᱯᱷᱩᱴᱮᱡᱽ᱾ ᱱᱚᱣᱟ ᱯᱷᱩᱴᱮᱡᱽ ᱨᱮᱵᱚᱱ ᱧᱮᱞᱮ ᱠᱟᱱᱟ ᱟᱵᱚᱭᱤᱡ ᱥᱟᱶᱛᱟ ᱥᱚᱢᱟᱡᱽ ᱨᱤᱱᱤᱡ ᱜᱮ ᱡᱟᱦᱟᱸᱭ ᱨᱮᱞ ᱨᱮ ᱪᱟᱹᱠᱨᱤᱭᱟ ᱛᱟᱦᱮᱸᱫ ᱜᱮᱝᱢᱮᱱ ᱦᱤᱥᱟᱹᱵ ᱛᱮ, ᱛᱚ ᱩᱱᱤ ᱛᱮᱦᱮᱧ ᱟᱡᱟᱜ ᱟᱜᱼᱥᱟᱨ ᱛᱮ ᱪᱟᱞᱟᱣ ᱠᱟᱛᱮ ᱥᱤᱵᱤᱟᱭ ᱚᱯᱷᱤᱥ ᱮ ᱥᱮᱴᱮᱨ ᱟᱠᱟᱱᱟ᱾ ᱛᱚ ᱚᱸᱰᱮᱱᱤᱡ ᱫᱟᱨᱚᱜᱟ ᱵᱤᱨᱮᱱᱫᱨᱚ ᱥᱤᱝ ᱠᱚᱲᱟᱢ ᱨᱮ ᱟᱜᱼᱥᱟᱨ ᱛᱮ ᱛᱩᱧ ᱦᱟᱨᱟᱲ ᱠᱮᱫᱮᱭᱟ᱾ ᱟᱫᱚ ᱱᱚᱣᱟ ᱜᱷᱚᱴᱚᱱᱟ ᱜᱮ ᱫᱮᱞᱟ ᱵᱩᱴᱟᱹ ᱥᱮᱫ ᱵᱚᱱ ᱟᱸᱡᱚᱢ ᱞᱮᱜᱮ᱾ ᱴᱷᱤᱠ ᱱᱚᱣᱟ ᱜᱷᱚᱴᱚᱱᱟ ᱫᱚ ᱜᱷᱚᱴᱟᱣ ᱞᱮᱱᱟ ᱛᱮᱦᱮᱧ ᱠᱷᱚᱱ 32 ᱥᱟᱞ ᱞᱟᱦᱟ ᱨᱮᱱᱟᱜ᱾ ᱱᱚᱣᱟ ᱜᱷᱚᱴᱚᱱᱟ ᱨᱮᱱᱟᱜ ᱜᱷᱚᱴᱟᱣ ᱫᱚ ᱢᱩᱝᱜᱮᱥ ᱡᱮᱞᱟ ᱨᱮ, ᱜᱷᱚᱴᱚᱱᱟ ᱫᱚ ᱵᱤᱦᱟᱨ ᱯᱚᱱᱚᱛ ᱨᱮᱱᱟᱜ ᱢᱩᱝᱜᱮᱥ ᱡᱮᱞᱟ ᱨᱮᱱᱟᱜ ᱚᱱᱛᱚᱨᱜᱚᱛᱚ ᱛᱷᱟᱱᱟ ᱟᱹᱛᱩ ᱡᱚᱡᱚᱴᱚᱞᱟ᱾ ᱚᱸᱰᱮᱱᱤᱡ ᱢᱤᱫ ᱧᱩᱛᱩᱢᱟᱱ ᱛᱟᱦᱮᱸ ᱞᱮᱱᱟ ᱫᱤᱱᱮᱥ ᱢᱩᱨᱢᱩ᱾ ᱩᱱᱤ ᱫᱚ ᱚᱱᱟ ᱟᱹᱛᱩ ᱨᱮ ᱟᱹᱰᱤ ᱥᱟᱦᱚᱥᱟᱱᱤᱡ ᱥᱮ ᱟᱹᱰᱤ ᱵᱷᱟᱹᱜᱤᱭᱟᱱ ᱦᱚᱲ ᱜᱮ ᱛᱟᱦᱮᱸ ᱞᱮᱱᱟᱭ᱾ ᱛᱚ ᱩᱱᱤ ᱪᱮᱛᱟᱱ ᱨᱮ ᱛᱮᱦᱮᱧ ᱢᱤᱫᱴᱟᱝ ᱱᱚᱝᱠᱟᱱ ᱜᱷᱚᱴᱚᱱᱟ ᱜᱷᱚᱴᱟᱣ ᱟᱠᱟᱱᱟ, ᱡᱟᱦᱟᱸ ᱫᱚ ᱟᱡ ᱚᱠᱟ ᱨᱮᱞ ᱨᱮ ᱠᱟᱹᱢᱤ ᱛᱟᱦᱮᱸᱫ ᱟᱭ, ᱚᱸᱰᱮᱱᱤᱡ ᱟᱡ ᱥᱟᱞᱟᱜ ᱟᱨ ᱢᱤᱫᱴᱟᱝ ᱦᱚᱲᱮ ᱠᱟᱹᱢᱤᱭᱟ ᱛᱟᱦᱮᱸᱫ᱾ ᱩᱱᱤ ᱜᱷᱚᱴᱚᱱᱟ ᱫᱚ 200 ᱴᱟᱠᱟ ᱠᱷᱚᱱ ᱜᱮ ᱮᱛᱚᱦᱚᱵ ᱟᱠᱟᱱᱟ᱾ ᱫᱤᱱᱮᱥ ᱫᱚ ᱨᱮᱞ ᱨᱤᱱᱤᱡ ᱜᱮᱝᱢᱮᱱ ᱠᱚᱨᱢᱚᱪᱟᱨᱤ ᱛᱟᱦᱮᱸ ᱠᱟᱱᱟᱭ᱾ ᱡᱟᱹᱱᱤᱡ ᱥᱟᱞ ᱫᱚ ᱛᱟᱦᱮᱸ ᱠᱟᱱᱟ 1995 ᱥᱟᱞ ᱟᱥᱯᱟᱥ ᱨᱮ᱾ ᱩᱱ ᱥᱚᱢᱚᱭ ᱩᱱᱤ ᱥᱤᱛᱟᱨᱟᱢ ᱜᱩᱯᱛᱟ 200 ᱴᱟᱠᱟ ᱜᱷᱩᱥ ᱮᱢ ᱠᱟᱛᱮᱫ ᱩᱱᱤ ᱫᱚ ᱥᱟᱵ ᱦᱚᱪᱚ ᱠᱮᱫᱮᱭᱟ ᱥᱤᱵᱤᱟᱭ ᱟᱜ ᱛᱤᱨᱮ᱾ ᱟᱫᱚ ᱥᱤᱵᱤᱟᱭ ᱩᱱᱤ ᱫᱚᱠᱚ ᱥᱟᱵ ᱤᱫᱤ ᱠᱮᱫᱮᱭᱟ᱾ ᱛᱚ ᱫᱤᱱᱮᱥ ᱪᱮᱛᱟᱱ ᱨᱮ ᱢᱤᱫᱴᱟᱝ ᱟᱨᱳᱯ ᱟᱠᱟᱱ ᱠᱮᱥ, ᱚᱱᱟ ᱫᱚ 2000 ᱥᱟᱞ ᱟᱥᱯᱟᱥ ᱨᱮ ᱱᱚᱣᱟ ᱠᱮᱥ ᱫᱚ ᱞᱟᱹᱲᱦᱟᱹᱭ ᱠᱟᱱᱟ ᱛᱟᱦᱮᱸᱫ᱾ ᱟᱫᱚ ᱱᱚᱣᱟ ᱠᱮᱥ ᱨᱮ ᱫᱩᱥᱤ ᱫᱚ ᱫᱤᱱᱮᱥ ᱜᱮᱠᱚ ᱢᱚᱱᱮ ᱠᱮᱫᱮ ᱛᱮ ᱛᱮᱦᱮᱧ ᱫᱤᱱᱮᱥ ᱢᱩᱨᱢᱩ ᱜᱮ ᱡᱮᱞ ᱥᱟᱡᱟ ᱠᱚ ᱮᱢᱟᱫᱮᱭᱟ᱾ ᱤᱱᱟᱹ ᱛᱟᱭᱚᱢ ᱜᱮ ᱫᱤᱱᱮᱥ ᱢᱩᱨᱢᱩᱣᱟᱜ ᱵᱚᱦᱚᱜ ᱨᱮᱫᱚ ᱟᱹᱰᱤ ᱢᱟᱨᱟᱝ ᱪᱟᱯ ᱧᱩᱨ ᱟᱫᱮᱭᱟ, ᱡᱟᱦᱟᱸ ᱪᱟᱯ ᱫᱚ ᱟᱡᱟᱜ ᱥᱚᱝᱥᱟᱨ ᱨᱮᱱᱟᱜ ᱩᱭᱦᱟᱹᱨ ᱛᱮ ᱟᱡ ᱨᱮᱱ ᱜᱤᱫᱽᱨᱟᱹ ᱯᱤᱫᱽᱨᱟᱹ ᱪᱤᱠᱟᱹᱛᱮ ᱚᱞ ᱯᱟᱲᱦᱟᱣ ᱦᱚᱪᱚ ᱠᱚᱣᱟᱭ, ᱱᱚᱝᱠᱟᱱᱟᱜ ᱢᱤᱫᱴᱟᱝ ᱪᱟᱯ ᱧᱩᱨᱮᱱ ᱛᱟᱭᱟ᱾ ᱟᱫᱚ ᱟᱡ ᱮ ᱠᱷᱚᱡᱽ ᱞᱮᱜᱼᱟ ᱡᱮ ᱟᱡ ᱪᱮᱫ ᱮ ᱚᱱᱱᱟᱭ ᱟᱠᱟᱫᱼᱟ, ᱚᱱᱟ ᱚᱱᱱᱟᱭ ᱨᱮᱱᱟᱜ ᱵᱤᱪᱟᱹᱨ ᱴᱟᱜ ᱡᱟᱛᱮ ᱴᱷᱤᱠ ᱴᱷᱟᱠ ᱦᱩᱭᱩᱜ ᱢᱟ, ᱚᱱᱟ ᱠᱷᱟᱹᱛᱤᱨ ᱛᱮ ᱟᱡ ᱟᱹᱰᱤᱜᱟᱱ ᱦᱚᱲ ᱴᱷᱮᱱ ᱦᱮᱞᱯ ᱮ ᱠᱷᱚᱡᱽ ᱞᱮᱜᱼᱟ ᱥᱮ ᱥᱟᱦᱟᱡᱽᱡᱚᱭ ᱠᱷᱚᱡᱽ ᱞᱮᱜᱼᱟ ᱡᱮ ᱤᱧ ᱪᱮᱫ ᱤᱧ ᱚᱱᱱᱟᱭ ᱟᱠᱟᱫᱼᱟ, ᱥᱩᱫᱷᱩ ᱢᱤᱫ ᱫᱷᱟᱣ ᱤᱧ ᱩᱱᱤ ᱚᱯᱷᱤᱥᱟᱨ ᱥᱟᱞᱟᱜ ᱠᱚ ᱨᱚᱯᱚᱲ ᱦᱚᱪᱚᱣᱟᱹᱧ ᱢᱟ᱾ ᱟᱫᱚ ᱚᱱᱟ ᱠᱷᱟᱹᱛᱤᱨ ᱵᱟᱨ ᱯᱮ ᱫᱷᱟᱣ ᱮ ᱦᱮᱡ ᱞᱮᱱᱟ᱾ ᱦᱮᱡ ᱠᱟᱛᱮ ᱨᱮᱦᱚᱸ ᱚᱸᱰᱮ ᱚᱯᱷᱤᱥ ᱨᱮᱱᱟᱜ ᱫᱩᱣᱟᱹᱨ ᱠᱷᱚᱱ ᱩᱱᱤ ᱫᱚ ᱵᱟᱠᱚ ᱵᱚᱞᱚ ᱦᱚᱪᱚ ᱟᱫᱮᱭᱟ ᱥᱤᱵᱤᱟᱭ ᱫᱚᱯᱛᱚᱨ ᱨᱮ᱾ ᱚᱸᱰᱮ ᱠᱷᱚᱱ ᱠᱚ ᱠᱚᱲᱟᱢ ᱨᱮ ᱴᱷᱮᱞᱟᱣ ᱠᱟᱛᱮ ᱠᱚ ᱰᱷᱟᱠᱟ ᱩᱰᱩᱠ ᱞᱮᱫᱮᱭᱟ᱾ ᱟᱫᱚ ᱩᱱᱤ ᱩᱱ ᱠᱷᱚᱱ ᱜᱮ ᱟᱡᱟᱜ ᱢᱚᱱᱮ ᱨᱮ ᱢᱤᱫᱴᱟᱝ ᱥᱤᱨᱡᱚᱱ ᱮᱱᱟ, ᱤᱧ ᱛᱮᱦᱮᱧ ᱪᱤᱠᱟᱹᱛᱮ ᱱᱚᱣᱟ ᱨᱮᱱᱟᱜ ᱱᱮᱭ ᱵᱤᱪᱟᱹᱨᱤᱧ ᱧᱟᱢᱟ᱾ ᱢᱟᱢᱞᱟ ᱫᱚ ᱥᱤᱵᱤᱟᱭ ᱠᱳᱨᱴ ᱨᱮ ᱪᱟᱹᱞᱩᱜ ᱠᱟᱱ ᱛᱟᱦᱮᱸᱫᱼᱟ᱾ ᱟᱫᱚ ᱚᱱᱟ ᱢᱟᱢᱞᱟ ᱫᱚ ᱪᱟᱹᱞᱩ ᱤᱫᱤᱜ ᱠᱟᱱ ᱜᱮ ᱛᱟᱦᱮᱸᱫᱼᱟ᱾ ᱟᱡ ᱦᱚᱸᱠᱚ ᱟᱥᱟ ᱠᱚ ᱮᱢᱟᱭ ᱠᱟᱱᱟ ᱛᱟᱦᱮᱸᱫ ᱡᱮ ᱰᱮᱴ ᱴᱩ ᱰᱮᱴ ᱠᱚ ᱮᱢᱟᱭ ᱠᱟᱱᱟ ᱟᱨ ᱠᱳᱨᱴ ᱠᱮ ᱠᱳᱨᱴ ᱠᱚ ᱦᱮᱡ ᱦᱚᱪᱚᱭᱮ ᱠᱟᱱᱟ ᱛᱟᱦᱮᱸᱫ᱾ ᱠᱤᱱᱛᱩ ᱮᱱᱛᱮ ᱨᱮᱦᱚᱸ ᱠᱤᱱᱛᱩ ᱱᱮᱭ ᱵᱤᱪᱟᱨ ᱫᱚ ᱵᱟᱭ ᱧᱟᱢ ᱞᱮᱜᱼᱟ᱾ ᱟᱨ ᱱᱚᱣᱟ ᱨᱮ ᱟᱡ ᱟᱹᱰᱤ ᱠᱚᱥᱴᱚᱭ ᱵᱩᱡᱷᱟᱹᱣᱮᱫ ᱛᱟᱦᱮᱸᱫ ᱡᱮ ᱪᱤᱠᱟᱹᱛᱮ ᱟᱡ ᱱᱮᱭᱮ ᱧᱟᱢᱟ᱾ ᱟᱫᱚ ᱚᱸᱰᱮᱱᱤᱡ ᱥᱤᱵᱤᱟᱭ ᱚᱯᱷᱤᱥᱟᱨ ᱟᱡ ᱪᱮᱛᱟᱱ ᱨᱮ ᱡᱟᱦᱟᱸ ᱠᱮᱥ ᱠᱚ ᱟᱨᱳᱯ ᱞᱮᱫ ᱫᱚ, ᱚᱱᱟ ᱠᱮᱥ ᱫᱚ ᱮᱥᱟᱭ ᱵᱤᱨᱮᱱᱫᱨᱚ ᱥᱤᱝ ᱚᱱᱟᱭ ᱞᱟᱹᱲᱦᱟᱹᱭ ᱠᱟᱱᱟ ᱛᱟᱦᱮᱸᱫ᱾ ᱛᱚ ᱵᱤᱨᱮᱱᱫᱨᱚ ᱥᱤᱝ ᱴᱷᱤᱠ ᱥᱟᱺᱦᱤᱡ ᱠᱮᱥ ᱵᱟᱭ ᱞᱟᱹᱲᱦᱟᱹᱭ ᱞᱮᱫ ᱛᱮ ᱩᱱᱤ ᱪᱮᱛᱟᱱ ᱨᱮ ᱟᱡ ᱮ ᱟᱹᱰᱤ ᱢᱟᱨᱟᱝ ᱨᱟᱹᱜᱤ ᱵᱩᱡᱷᱟᱹᱣ ᱠᱮᱜᱼᱟᱭ᱾ ᱟᱨ ᱚᱱᱟ ᱠᱷᱟᱹᱛᱤᱨ ᱛᱮᱜᱮ ᱱᱚᱣᱟ ᱜᱷᱚᱴᱚᱱᱟ ᱫᱚ ᱟᱡ ᱮ ᱪᱤᱠᱟᱹ ᱠᱮᱜᱼᱟ᱾ ᱚᱱᱟ ᱢᱟᱢᱞᱟ ᱠᱷᱟᱹᱛᱤᱨ ᱜᱮ ᱥᱤᱵᱤᱟᱭ ᱠᱳᱨᱴ ᱨᱮ ᱦᱤᱡᱩᱜ ᱟᱭ ᱛᱟᱦᱮᱸᱫ᱾ ᱟᱫᱚ ᱚᱸᱰᱮ ᱪᱤᱠᱟᱹᱛᱮ ᱵᱚᱞᱚᱱᱟᱭ ᱛᱟᱦᱮᱸᱫ, ᱚᱱᱟ ᱵᱚᱞᱚᱱ ᱞᱟᱹᱜᱤᱫ ᱟᱹᱰᱤ ᱡᱳᱨᱮ ᱪᱮᱥᱴᱟᱭᱟ ᱛᱟᱦᱮᱸᱫ, ᱠᱤᱱᱛᱩ ᱚᱸᱰᱮᱱ ᱠᱚ ᱜᱮᱴ ᱫᱟᱨᱣᱟᱱ ᱵᱟᱠᱚ ᱵᱚᱞᱚ ᱦᱚᱪᱚ ᱟᱭᱟ ᱛᱟᱦᱮᱸᱫ᱾ ᱥᱩᱫᱷᱩ ᱟᱡ ᱫᱚ ᱢᱤᱫ ᱫᱷᱟᱣ ᱜᱮ ᱞᱟᱹᱭ ᱟᱠᱚᱣᱟᱭ ᱛᱟᱦᱮᱸᱫ, "ᱤᱧ ᱫᱟᱭᱟ ᱠᱟᱛᱮᱫ ᱵᱚᱞᱚ ᱦᱚᱪᱚᱣᱟᱹᱧ ᱯᱮ, ᱤᱧ ᱥᱩᱫᱷᱩ ᱢᱤᱫ ᱫᱷᱟᱣ ᱚᱯᱷᱤᱥ ᱨᱤᱧ ᱨᱚᱯᱚᱲᱟ, ᱨᱚᱯᱚᱲ ᱠᱟᱛᱮ ᱤᱧᱟᱹᱜ ᱪᱮᱫ ᱤᱧ ᱚᱱᱱᱟᱭ ᱟᱠᱟᱫᱼᱟ ᱥᱮ ᱪᱮᱫ ᱤᱧ ᱪᱮᱛᱟᱱ ᱨᱮᱠᱚ ᱟᱨᱳᱯ ᱟᱠᱟᱫᱼᱟ, ᱱᱚᱣᱟ ᱤᱧ ᱟᱠᱚ ᱴᱷᱮᱱ ᱤᱧ ᱞᱟᱹᱭ ᱵᱩᱡᱷᱟᱹᱣ ᱟᱠᱚᱣᱟ᱾" ᱠᱤᱱᱛᱩ ᱟᱡᱟᱜ ᱠᱟᱛᱷᱟ ᱚᱠᱚᱭ ᱦᱚᱸ ᱵᱟᱠᱚ ᱟᱸᱡᱚᱢ ᱞᱮᱫᱼᱟ᱾ ᱛᱚ ᱚᱱᱟ ᱠᱷᱟᱹᱛᱤᱨ ᱟᱡᱟᱜ ᱢᱚᱱᱮ ᱢᱚᱱᱮᱛᱮ ᱟᱹᱰᱤ ᱡᱳᱨᱮ ᱟᱹᱲᱤᱥ ᱮᱱᱟ ᱥᱮ ᱨᱟᱹᱜᱤᱭᱮᱱᱟᱭ᱾ ᱡᱮᱢᱚᱱ ᱟᱵᱚ ᱡᱚᱠᱷᱚᱱ ᱵᱷᱟᱨᱚᱛ ᱥᱟᱹᱫᱷᱤᱱ ᱞᱟᱦᱟᱨᱮ, ᱡᱚᱠᱷᱚᱱ 1855 ᱥᱟᱞ ᱞᱟᱦᱟᱨᱮ ᱟᱵᱚ ᱥᱟᱱᱛᱟᱲ ᱪᱮᱛᱟᱱ ᱨᱮ ᱡᱮᱢᱚᱱ ᱪᱮᱫ ᱞᱮᱠᱟ ᱤᱝᱨᱮᱡᱽ ᱠᱚᱠᱚ ᱟᱵᱚ ᱪᱮᱛᱟᱱ ᱨᱮᱠᱚ ᱟᱨᱳᱯ ᱠᱚ ᱞᱟᱜᱟᱣ ᱞᱮᱫᱼᱟ, ᱡᱳᱨ ᱡᱚᱵᱚᱥᱛᱤ ᱟᱵᱚ ᱠᱚ ᱠᱷᱟᱴᱟᱣ ᱦᱚᱪᱚ ᱵᱚᱱᱟ ᱛᱟᱦᱮᱸᱫ, ᱟᱵᱚ ᱴᱷᱮᱱ ᱦᱟᱱᱟ ᱱᱟᱣᱟ ᱪᱟᱥ ᱠᱟᱹᱢᱤ ᱨᱮᱠᱚ ᱞᱟᱜᱟᱣ ᱵᱚᱱ ᱛᱟᱦᱮᱸᱫᱼᱟ, ᱟᱵᱚ ᱪᱮᱛᱟᱱ ᱨᱮ ᱟᱹᱰᱤ ᱨᱚᱠᱚᱢ ᱱᱟᱦᱟᱪᱟᱨ ᱦᱩᱭ ᱟᱠᱟᱱᱟ᱾ ᱟᱫᱚ ᱚᱱᱟ ᱠᱷᱟᱹᱛᱤᱨ ᱛᱮ ᱩᱱᱠᱩᱣᱟᱜ ᱥᱮ ᱟᱵᱚ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱛᱮ ᱥᱮ ᱟᱵᱚᱣᱟᱜ ᱱᱚᱣᱟ ᱟᱵᱚ ᱪᱮᱛᱟᱱ ᱨᱮ ᱱᱚᱝᱠᱟ ᱫᱤᱱ ᱜᱮ ᱡᱳᱨ ᱡᱩᱞᱩᱢ ᱦᱩᱭᱩᱜᱼᱟ ᱛᱟᱦᱮᱸᱫ, ᱱᱚᱣᱟ ᱠᱚᱥᱴᱚᱴᱟᱜ ᱟᱵᱚ ᱵᱟᱵᱚ ᱥᱟᱦᱟᱣ ᱫᱟᱲᱮᱭᱟᱜ ᱠᱟᱱᱟ ᱛᱟᱦᱮᱸᱫ᱾ ᱚᱱᱟ ᱠᱷᱟᱹᱛᱤᱨ ᱛᱮ ᱟᱵᱚ ᱥᱟᱱᱛᱟᱲ ᱠᱚ ᱵᱟᱫᱽᱫᱷᱚᱭᱮᱱᱟ ᱠᱚ ᱟᱠᱚ ᱟᱸᱜ ᱥᱟᱨ ᱥᱮ ᱠᱟᱹᱯᱤ ᱛᱟᱨᱣᱟᱲᱤ ᱟᱠᱚᱣᱟᱜ ᱛᱤᱨᱮ ᱨᱟᱠᱟᱵ ᱠᱟᱛᱮᱫ ᱟᱠᱚ ᱠᱚ ᱡᱟᱸᱜᱮ ᱫᱟᱨᱟᱢᱮᱱᱟ᱾ ᱡᱟᱸᱜᱮ ᱫᱟᱨᱟᱢᱮᱱ ᱛᱟᱠᱚ ᱟᱵᱚ ᱥᱟᱶᱛᱟ ᱥᱚᱢᱟᱡᱽ ᱨᱤᱱ ᱦᱩᱞᱜᱟᱹᱨᱤᱭᱟᱹ ᱡᱮᱢᱚᱱ ᱥᱤᱫᱩ ᱠᱟᱹᱱᱦᱩ ᱛᱤᱠᱤᱱ ᱚᱱᱟ ᱡᱟᱸᱜᱮ ᱫᱟᱨᱟᱢ ᱨᱮᱠᱤᱱ ᱛᱤᱸᱜᱩᱭᱮᱱᱟ᱾ 1855 ᱥᱟᱞ ᱨᱮ 30ᱥᱮ ᱡᱩᱱ ᱨᱮᱠᱤᱱ ᱦᱩᱞ ᱠᱮᱜᱼᱟ᱾ ᱛᱚ ᱦᱩᱞ ᱠᱟᱛᱮᱫ ᱟᱹᱠᱤᱱ ᱱᱚᱣᱟ ᱤᱝᱨᱮᱡᱽ ᱠᱷᱚᱱ ᱠᱤᱱ ᱨᱟᱲᱟ ᱩᱫᱩᱜ ᱞᱮᱫ ᱵᱚᱱᱟ᱾ ᱛᱚᱵᱮ ᱠᱷᱚᱱ ᱜᱮ ᱠᱤᱪᱷᱩᱴᱟ ᱦᱚᱸ ᱥᱟᱹᱫᱷᱤᱱ ᱵᱚᱱ ᱧᱟᱢ ᱞᱮᱜᱼᱟ᱾ ᱚᱱᱠᱟ ᱜᱮ ᱱᱩᱭ ᱦᱚᱸ ᱟᱡᱟᱜ ᱥᱟᱹᱫᱷᱤᱱ ᱢᱚᱱᱮ ᱠᱷᱟᱹᱛᱤᱨ ᱛᱮ ᱟᱡ ᱦᱚᱸᱭ ᱧᱮᱞ ᱠᱮᱜᱼᱟ ᱡᱮ ᱤᱧ ᱦᱚᱸ ᱱᱚᱣᱟ ᱱᱮᱭ ᱵᱤᱪᱟᱹᱨ ᱫᱚ ᱤᱧ ᱛᱮᱜᱤᱧ ᱧᱟᱢᱟ᱾ ᱚᱱᱟ ᱠᱷᱟᱹᱛᱤᱨ ᱩᱱᱤ ᱫᱚ ᱪᱮᱫ ᱦᱚᱸ ᱵᱟᱭ ᱪᱤᱱᱛᱟᱹ ᱵᱷᱟᱵᱽᱱᱟ ᱞᱮᱫ ᱛᱮ 32 ᱵᱚᱪᱷᱚᱨ ᱡᱮ ᱟᱡ ᱪᱟᱹᱠᱨᱤ ᱵᱟᱭ ᱧᱟᱢ ᱞᱮᱜᱼᱟ, ᱟᱡᱟᱜ ᱪᱟᱹᱠᱨᱤ ᱠᱷᱚᱱ ᱠᱚ ᱩᱰᱩᱠ ᱠᱮᱫᱮᱭᱟ, ᱱᱚᱣᱟ ᱡᱮ ᱛᱤᱱᱟᱹᱜ ᱠᱚᱥᱴᱚᱭ ᱵᱩᱡᱷᱟᱹᱣ ᱞᱮᱜᱼᱟ, ᱟᱡᱟᱜ ᱜᱷᱟᱨᱚᱸᱡᱽ ᱨᱮ ᱡᱮ ᱢᱤᱫᱴᱮᱱ ᱥᱮᱸᱜᱮᱞ ᱡᱩᱞ ᱮᱱ ᱫᱚ, ᱟᱫᱚ ᱚᱱᱟ ᱠᱷᱟᱹᱛᱤᱨ ᱛᱮ ᱩᱱᱤ ᱫᱚ ᱢᱤᱫ ᱢᱚᱱᱮᱛᱮ ᱟᱜ ᱥᱟᱨᱮ ᱵᱮᱱᱟᱣ ᱠᱮᱜᱼᱟ᱾ ᱟᱨ ᱱᱩᱭ CBI officer ᱡᱟᱦᱟᱸᱭ ᱫᱚ ᱵᱤᱨᱮᱱᱫᱨᱚ ᱥᱤᱝ, ᱩᱱᱤ ᱡᱟᱦᱟᱸ ᱞᱮᱠᱟᱛᱮ ᱟᱡ ᱮ ᱜᱚᱡᱮᱭᱟᱭ, ᱚᱱᱟᱜᱮ ᱟᱡᱟᱜ ᱫᱤᱥᱟᱹ ᱛᱟᱦᱮᱸ ᱞᱮᱱ ᱛᱟᱭᱟ᱾ ᱚᱱᱟ ᱠᱷᱟᱹᱛᱤᱨ ᱮ ᱦᱮᱡ ᱮᱱᱟ, ᱦᱮᱡ ᱮᱱᱛᱮ ᱩᱱᱤ ᱜᱮ ᱥᱮᱸᱫᱽᱨᱟ ᱠᱮᱫᱮᱭᱟ᱾ ᱟᱫᱚ ᱱᱚᱜᱼᱚ ᱱᱚᱝᱠᱟᱱ ᱜᱷᱚᱴᱚᱱᱟ ᱜᱮ ᱟᱵᱚ ᱥᱟᱶᱛᱟ ᱥᱚᱢᱟᱡᱽ ᱨᱮ ᱧᱮᱞᱚᱜ ᱠᱟᱱᱟ᱾ ᱱᱚᱣᱟ ᱜᱮ ᱟᱹᱰᱤ ᱫᱩᱠ ᱵᱩᱡᱷᱟᱹᱜ ᱠᱟᱱᱟ᱾ ᱱᱮᱭ ᱟᱡ ᱵᱟᱭ ᱧᱟᱢ ᱞᱮᱜᱼᱟ, ᱛᱚ ᱛᱩᱧ ᱦᱟᱨᱟᱲ ᱠᱮᱫᱮᱭᱟᱭ ᱫᱟᱨᱚᱜᱟ ᱵᱤᱨᱮᱱᱫᱨᱚ ᱥᱤᱝ᱾ ᱟᱫᱚ ᱩᱱ ᱥᱚᱢᱚᱭ ᱜᱮ ᱟᱡ ᱚᱸᱰᱮ ᱠᱚ ᱥᱟᱵ ᱠᱮᱫᱮᱭᱟ ᱟᱨ ᱠᱚ ᱫᱟᱞ ᱠᱮᱫᱮᱭᱟ ᱟᱨ ᱠᱚ ᱡᱮᱞ ᱠᱮᱫᱮᱭᱟ᱾ ᱢᱮᱫ ᱫᱟᱜ ᱡᱚᱨᱚᱜ ᱠᱟᱱ ᱛᱟᱭᱟ᱾ ᱟᱫᱚ ᱩᱱ ᱥᱚᱢᱚᱭ CBI ᱟᱨ ᱠᱚ ᱥᱟᱵ ᱤᱫᱤ ᱠᱮᱫᱮᱭᱟ, ᱡᱮᱞ ᱠᱚ ᱤᱫᱤ ᱠᱮᱫᱮᱭᱟ᱾ ᱤᱱᱟᱹ ᱯᱚᱨᱮ ᱚᱸᱰᱮ ᱠᱚ ᱠᱩᱞᱤᱭᱮ ᱠᱟᱱᱟ, "ᱪᱮᱫᱟᱜ ᱛᱮᱦᱮᱧ ᱱᱚᱝᱠᱟᱱ ᱜᱷᱚᱴᱚᱱᱟᱢ ᱜᱷᱚᱴᱟᱣ ᱠᱮᱜᱼᱟ?" ᱩᱱ ᱥᱚᱢᱚᱭ ᱟᱡ ᱮ ᱞᱟᱹᱭᱮᱜᱼᱟ, "ᱤᱧ ᱫᱚ ᱪᱮᱫ ᱤᱧ ᱪᱤᱠᱟᱹᱭᱟ? ᱤᱧᱟᱹᱜ ᱡᱮ ᱢᱚᱱᱮᱨᱮ ᱚᱠᱟ ᱥᱮᱸᱜᱮᱞ ᱡᱩᱞᱩᱜ ᱠᱟᱱᱟ, ᱤᱧᱟᱹᱜ ᱫᱩᱠ ᱥᱮ ᱤᱧᱟᱹᱜ ᱠᱚᱥᱴᱚ ᱫᱚ ᱚᱠᱚᱭ ᱵᱟᱠᱚ ᱵᱩᱡᱷᱟᱹᱣ ᱞᱮᱜᱼᱟ᱾ ᱤᱧ ᱫᱚ ᱱᱩᱱ ᱫᱤᱱ ᱫᱷᱚᱨᱮᱧ ᱟᱹᱪᱩᱨᱮᱱᱟ, ᱫᱤᱱ ᱜᱮ ᱚᱯᱷᱤᱥ ᱤᱧ ᱦᱮᱡ ᱮᱱᱟ, ᱫᱤᱱ ᱜᱮ ᱜᱮᱴ ᱠᱷᱚᱱ ᱵᱟᱠᱚ ᱵᱚᱞᱚ ᱦᱚᱪᱚᱧᱟ ᱛᱟᱦᱮᱸᱫ, ᱴᱷᱮᱞᱟᱣ ᱩᱰᱩᱠᱤᱧᱟ ᱠᱚ ᱛᱟᱦᱮᱸᱫ᱾ ᱤᱧᱟᱹᱜ ᱡᱮ ᱚᱠᱟ ᱢᱚᱱᱮ ᱨᱮᱱᱟᱜ ᱚᱠᱟ ᱤᱪᱪᱷᱟᱹ ᱛᱟᱦᱮᱸ ᱞᱮᱱᱟ ᱜᱟᱞᱢᱟᱨᱟᱣ ᱟᱹᱧ, ᱤᱧ ᱡᱮ ᱤᱧᱟᱹᱜ ᱪᱮᱫ ᱤᱧ ᱪᱤᱠᱟᱹᱭᱟ, ᱱᱚᱣᱟ ᱠᱟᱛᱷᱟ ᱠᱚ ᱚᱠᱚᱭ ᱵᱟᱠᱚ ᱵᱩᱡᱷᱟᱹᱣ ᱞᱮᱜᱼᱟ᱾ ᱢᱩᱪᱟᱹᱫ ᱨᱮ ᱤᱧᱟᱹᱜ ᱠᱳᱱᱳ ᱠᱟᱛᱷᱟ ᱜᱮ ᱵᱟᱝ ᱛᱟᱦᱮᱸ ᱞᱮᱱ ᱛᱤᱧᱟᱹ᱾ ᱤᱧᱟᱹᱜ 32 ᱵᱚᱪᱷᱚᱨ ᱨᱮᱱᱟᱜ ᱤᱧᱟᱹᱜ ᱡᱮ ᱦᱟᱨᱠᱮᱛ, ᱱᱚᱣᱟ ᱵᱟᱹᱧ ᱥᱟᱦᱟᱣ ᱫᱟᱲᱮᱭᱟᱜ ᱠᱷᱟᱹᱛᱤᱨ ᱤᱧ ᱛᱮᱦᱮᱧ ᱱᱚᱝᱠᱟᱱᱟᱜ ᱠᱟᱹᱢᱤ ᱦᱩᱭᱮᱱ ᱛᱤᱧᱟᱹ᱾ ᱟᱫᱚ ᱱᱚᱣᱟ ᱨᱮ ᱟᱯᱮ ᱪᱮᱫ ᱯᱮ ᱞᱟᱹᱭᱟ? ᱱᱚᱣᱟ ᱟᱡ ᱮ ᱚᱱᱱᱟᱭ ᱞᱮᱜᱼᱟ ᱥᱮ ᱵᱟᱭ ᱚᱱᱱᱟᱭ ᱟᱠᱟᱜᱼᱟ? ᱱᱚᱣᱟ ᱫᱚ, ᱱᱚᱣᱟ ᱵᱷᱤᱰᱤᱭᱳ ᱧᱮᱞ ᱠᱟᱛᱮ ᱪᱮᱫ ᱵᱩᱡᱷᱟᱹᱜ ᱠᱟᱱᱟ? ᱱᱚᱣᱟ ᱜᱮ ᱛᱟᱦᱮᱱ ᱠᱟᱱᱟ, ᱪᱮᱫᱟᱜ ᱟᱡᱟᱜ 32 ᱥᱮᱨᱢᱟ ᱫᱷᱚᱨᱮ ᱟᱡ ᱱᱮᱭ ᱵᱤᱪᱟᱹᱨ ᱵᱟᱭ ᱧᱟᱢ ᱞᱮᱜᱼᱟ? ᱪᱮᱫᱟᱜ ᱯᱟᱜᱽᱞᱟᱭᱤᱡ ᱞᱮᱠᱟ ᱟᱹᱪᱩᱨ ᱵᱟᱲᱟᱜ ᱠᱟᱱᱟ ᱟᱜ ᱥᱟᱨ ᱥᱟᱵ ᱠᱟᱛᱮ? ᱪᱮᱫᱟᱜ ᱫᱟᱨᱚᱜᱟ ᱵᱤᱨᱮᱱᱫᱨᱚ ᱥᱤᱝ ᱯᱟᱸᱡᱟᱭᱮ ᱠᱟᱱ ᱛᱟᱦᱮᱸᱱᱟᱭ? ᱱᱚᱣᱟ CCTV footage ᱨᱮᱫᱚ ᱱᱚᱣᱟ ᱜᱮ ᱥᱟᱢᱟᱝ ᱨᱮ ᱧᱮᱞᱚᱜ ᱠᱟᱱᱟ ᱡᱮ ᱩᱱᱤ ᱪᱮᱫ ᱨᱟᱹᱜᱤ ᱛᱮ ᱦᱮᱡ ᱟᱠᱟᱱ ᱛᱮ ᱱᱚᱰᱮ ᱟᱜ ᱥᱟᱨ ᱟᱹᱜᱩ ᱠᱟᱛᱮ ᱫᱟᱨᱜᱟ ᱵᱟᱹᱵᱩᱭ ᱛᱩᱧᱮ ᱠᱟᱱᱟ᱾ ᱟᱫᱚ ᱱᱚᱣᱟ ᱧᱮᱞ ᱨᱮᱫᱚ ᱢᱚᱱᱮᱜ ᱠᱟᱱᱟ ᱱᱩᱭ ᱫᱚ ᱯᱟᱜᱽᱞᱟ ᱟᱠᱟᱱᱟᱭ ᱥᱮ ᱱᱩᱭ ᱫᱚ ᱢᱟᱣᱵᱟᱫᱤ ᱠᱟᱱᱟᱭ, ᱠᱤᱱᱛᱩ ᱥᱟᱢᱟᱝ ᱨᱮ ᱢᱤᱫᱴᱮᱱ ᱧᱮᱞᱚᱜ ᱠᱟᱱᱟ ᱟᱨ ᱵᱷᱤᱛᱤᱨ ᱨᱮᱫᱚ ᱟᱨ ᱢᱤᱫᱴᱮᱱ ᱜᱷᱚᱴᱚᱱᱟ ᱠᱟᱱᱟ᱾ ᱛᱚ ᱵᱷᱤᱛᱤᱨ ᱨᱮᱱᱟᱜ ᱜᱷᱚᱴᱚᱱᱟ ᱫᱚ ᱱᱚᱜᱼᱚᱭ ᱵᱚᱱ ᱟᱸᱡᱚᱢ ᱠᱮᱜᱼᱟ, ᱱᱚᱜᱼᱚ ᱱᱚᱣᱟ ᱜᱮ ᱟᱥᱚᱞ ᱜᱷᱚᱴᱚᱱᱟ ᱠᱟᱱᱟ᱾ ᱛᱚ ᱱᱚᱝᱠᱟᱱ ᱥᱤᱪᱩᱭᱮᱥᱚᱱ ᱨᱮ ᱟᱢᱮᱢ ᱛᱟᱦᱮᱸ ᱞᱮᱱᱠᱷᱟᱱ ᱟᱢ ᱪᱮᱫ ᱮᱢ ᱪᱤᱠᱟᱹ ᱠᱮᱭᱟ, ᱚᱱᱟ ᱫᱚ ᱠᱚᱢᱮᱱᱴ ᱫᱟᱨᱟᱭ ᱛᱮᱢ ᱵᱟᱲᱟᱭ ᱦᱚᱪᱚᱧᱟ᱾ ᱛᱚ ᱟᱯᱮ ᱠᱚᱴᱷᱮᱱ ᱠᱩᱠᱞᱤ ᱛᱟᱦᱮᱱ ᱠᱟᱱᱟ ᱡᱮ ᱱᱚᱝᱠᱟᱱ ᱫᱤᱱᱮᱥ ᱢᱩᱨᱢᱩ ᱟᱨᱦᱚᱸ ᱠᱤ ᱢᱮᱱᱟᱜ ᱠᱚᱣᱟ ᱡᱟᱦᱟᱸᱭ ᱫᱚ ᱱᱤᱛ ᱫᱷᱟᱹᱵᱤᱡ ᱟᱠᱚ ᱱᱮᱭ ᱵᱤᱪᱟᱹᱨ ᱵᱟᱠᱚ ᱧᱟᱢ ᱟᱠᱟᱫᱼᱟ? ᱟᱨ ᱡᱩᱫᱤ ᱢᱮᱱᱟᱜ ᱠᱚ ᱠᱷᱟᱱ ᱛᱚ ᱠᱚᱢᱮᱱᱴ ᱛᱟᱵᱚᱱ ᱯᱮ, ᱥᱮ ᱡᱟᱦᱟᱸᱭ ᱠᱚ ᱟᱨᱦᱚᱸ ᱱᱚᱝᱠᱟᱱᱟᱜ ᱱᱮᱭ ᱵᱤᱪᱟᱹᱨ ᱧᱟᱢ ᱞᱟᱹᱜᱤᱫ ᱱᱤᱛ ᱦᱚᱸ ᱯᱨᱚᱥᱛᱩᱛᱤ ᱠᱚ ᱦᱟᱛᱟᱣᱮᱫᱼᱟ᱾ ᱱᱚᱣᱟ ᱫᱚ ᱟᱯᱮ ᱪᱮᱛᱟᱱ ᱨᱮ ᱠᱩᱠᱞᱤ ᱛᱟᱦᱮᱸᱭᱮᱱᱟ᱾ ᱥᱟᱱᱟᱢ ᱠᱚᱜᱮ ᱡᱚᱦᱟᱨ᱾ ᱢᱟ ᱮᱱᱠᱷᱟᱱ ᱱᱚᱣᱟ ᱵᱷᱤᱰᱤᱭᱳ ᱧᱮᱞ ᱯᱮ, ᱥᱟᱱᱟᱢ ᱠᱚ ᱧᱮᱞ ᱦᱚᱪᱚ ᱠᱚᱯᱮ, ᱥᱮᱭᱟᱨ ᱟᱠᱚ ᱛᱟᱵᱚᱱ ᱯᱮ ᱟᱨ ᱥᱟᱵᱥᱠᱨᱟᱭᱤᱵ ᱠᱟᱜ ᱯᱮ᱾ ᱟᱨ ᱱᱮᱠᱥᱴ ᱵᱷᱤᱰᱤᱭᱳ ᱨᱮ ᱟᱨᱦᱚᱸ ᱱᱚᱝᱠᱟ ᱜᱮᱵᱚᱱ ᱧᱟᱯᱟᱢᱟ᱾ ᱡᱚᱦᱟᱨ᱾